ᱥᱟᱱᱟᱢ ᱠᱚ ᱡᱚᱦᱟᱨ ᱜᱮ᱾ ᱛᱮᱦᱮᱧᱟᱜ ᱱᱚᱣᱟ ᱵᱞᱚᱜ ᱨᱮ ᱡᱚᱛᱚ ᱠᱚᱣᱟᱜ ᱥᱟᱹᱜᱩᱱ ᱟᱛᱟᱝ ᱫᱟᱨᱟᱢ᱾ ᱟᱨ ᱨᱮᱭᱟᱲ ᱦᱚᱸ ᱟᱹᱰᱤ ᱠᱟᱡᱟᱠ ᱨᱮᱭᱟᱲ ᱠᱟᱱᱟ, ᱱᱚᱜᱼᱚᱭ ᱞᱩᱛᱩᱨ ᱠᱚᱧ ᱫᱟᱹᱲᱤ ᱮᱥᱮᱫ ᱠᱮᱫᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱱᱤᱛ ᱥᱮᱛᱟᱜ ᱠᱟᱱᱟ ᱟᱨ ᱠᱩᱲᱟᱹᱣ ᱠᱟᱫᱟ ᱟᱹᱰᱤ ᱠᱟᱡᱟᱠ ᱠᱩᱲᱟᱹ ᱦᱚᱸ᱾ ᱟᱫᱚ ᱜᱟᱹᱭᱤᱧ ᱤᱫᱤ ᱠᱚ ᱞᱟᱹᱜᱤᱫ ᱱᱤᱛᱚᱜ ᱚᱱᱛᱮ ᱟᱹᱛᱤᱧ᱾ ᱟᱨ ᱤᱫᱤ ᱠᱚ ᱜᱚᱲᱟ ᱫᱚ ᱱᱚᱜᱼᱚᱭ ᱱᱚᱰᱮ᱾ ᱟᱫᱚ ᱜᱟᱹᱭᱤᱧ ᱨᱟᱲᱟ ᱠᱚ ᱞᱟᱹᱜᱤᱫ᱾ ᱱᱩᱭ ᱚᱸᱰᱮ ᱢᱤᱫᱴᱮᱱ ᱢᱮᱱᱟᱭᱟ, ᱦᱟᱹᱱᱤ ᱚᱸᱰᱮ ᱢᱤᱫᱴᱮᱱ, ᱟᱨ ᱱᱩᱠᱤᱱ ᱱᱚᱰᱮ ᱵᱟᱨᱭᱟ, ᱯᱩᱱᱭᱟ ᱜᱟᱹᱭ ᱠᱚ᱾ ᱟᱨ ᱜᱚᱲᱟ ᱫᱚ ᱱᱚᱜᱼᱚᱭ᱾ ᱛᱚ ᱴᱷᱤᱠ ᱜᱮᱭᱟ, ᱨᱟᱲᱟ ᱞᱮᱠᱚ ᱜᱤᱧ ᱜᱟᱹᱭ᱾ ᱟᱹᱛᱤᱧ ᱤᱧ ᱤᱫᱤ ᱠᱚᱣᱟ ᱚᱱᱛᱮ ᱥᱮᱛᱟᱜ ᱥᱮᱛᱟᱜ, ᱛᱟᱭᱚᱢ ᱛᱮ ᱟᱹᱜᱩ ᱜᱚᱫ ᱠᱚ ᱦᱩᱭᱩᱜᱼᱟ 8 ᱵᱟᱡᱮ ᱜᱟᱱ᱾ ᱟᱨ ᱦᱩᱲᱩ ᱵᱟᱞᱮ ᱫᱟᱞ ᱪᱟᱵᱟ ᱠᱟᱫᱟ, ᱚᱱᱟᱞᱮ ᱫᱟᱞᱟ᱾ ᱛᱚ ᱯᱷᱟᱭᱱᱟᱞᱤ ᱜᱟᱛᱮ ᱠᱚ, ᱜᱟᱹᱭ ᱫᱚᱧ ᱨᱟᱲᱟ ᱠᱮᱫ ᱠᱚᱣᱟ, ᱱᱩᱠᱩ ᱩᱰᱩᱠᱚᱜ ᱠᱟᱱᱟ ᱠᱚ᱾ ᱵᱮᱥ, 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 ᱦᱮᱸ᱾ ᱵᱮᱥ᱾ ᱟᱨ ᱱᱚᱜᱼᱚᱭ ᱯᱮ ᱧᱮᱞᱮᱫ ᱜᱮᱭᱟ, ᱱᱚᱣᱟ ᱫᱚ ᱟᱞᱮ ᱠᱩᱞᱦᱤ ᱠᱟᱱᱟ᱾ ᱞᱟᱭᱤᱱ ᱢᱟᱨᱥᱟᱞ ᱠᱚ ᱢᱮᱱᱟᱜ ᱜᱮᱭᱟ, ᱦᱟᱱᱮ ᱡᱩᱞ ᱠᱟᱱᱟ᱾ ᱟᱨ ᱱᱚᱛᱮ ᱯᱮ ᱧᱮᱞᱮᱫ ᱜᱮᱭᱟ, ᱛᱮᱦᱮᱧ ᱫᱚ ᱠᱩᱲᱟᱹ ᱵᱟᱲᱟ ᱠᱟᱫᱟ᱾ ᱦᱮᱸ᱾ ᱟᱨ ᱱᱚᱜᱼᱚᱭ ᱯᱮ ᱧᱮᱞᱮᱫ ᱜᱮᱭᱟ, ᱱᱚᱣᱟ ᱠᱚᱫᱚ ᱛᱩᱲᱤ ᱠᱟᱱᱟ, ᱱᱚᱜᱼᱚᱭ ᱱᱚᱝᱠᱟᱛᱮ᱾ ᱟᱨ ᱨᱮᱭᱟᱲ ᱦᱚᱸ ᱟᱹᱰᱤ ᱠᱟᱡᱟᱠ ᱨᱮᱭᱟᱲ ᱠᱟᱱᱟ, ᱯᱩᱨᱟᱹ ᱨᱮᱭᱟᱲ ᱵᱩᱡᱷᱟᱹᱜ ᱠᱟᱱᱟ᱾ ᱟᱫᱚ ᱱᱤᱛᱚᱜ ᱜᱟᱹᱭ ᱞᱮ ᱟᱹᱜᱩ ᱠᱮᱫ ᱠᱚᱣᱟ ᱱᱚᱛᱮ, ᱚᱱᱟ ᱵᱟᱡᱽᱲᱟ ᱜᱚᱰᱟ ᱨᱮ᱾ ᱱᱚᱜᱼᱚᱭ ᱱᱩᱠᱩ ᱚᱸᱰᱮ ᱞᱮ ᱟᱹᱛᱤᱧᱮᱫ ᱠᱚᱣᱟ, ᱱᱚᱜᱼᱚᱭ ᱵᱟᱡᱽᱲᱟ ᱜᱚᱰᱟ᱾ ᱜᱷᱟᱥ ᱜᱮᱭᱟ, ᱦᱚᱞᱟ ᱠᱚ ᱜᱮᱫ ᱠᱟᱫᱟ ᱵᱟᱡᱽᱲᱟ ᱠᱚ, ᱟᱨ ᱛᱮᱦᱮᱧ ᱫᱚᱞᱮ ᱟᱹᱛᱤᱧᱮᱫ ᱠᱚᱣᱟ ᱱᱩᱠᱩ᱾ ᱟᱨ ᱜᱟᱹᱭ ᱫᱚ ᱜᱩᱯᱤ ᱥᱮᱫ ᱨᱮᱜᱮᱧ ᱵᱟᱹᱜᱤ ᱟᱠᱟᱫ ᱠᱚᱣᱟ, ᱟᱨ ᱵᱟᱵᱟ ᱛᱟᱹᱞᱤᱧ ᱫᱚ ᱢᱮᱥᱤᱱ ᱞᱤᱧ ᱟᱹᱜᱩ ᱠᱮᱫᱟ ᱠᱷᱟᱹᱨᱟᱹᱭ ᱛᱮ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱜᱼᱚᱭ ᱱᱚᱸᱰᱮ ᱦᱩᱲᱩ ᱪᱟᱹᱠᱤ, ᱱᱚᱣᱟ ᱜᱮᱞᱮ ᱫᱟᱞᱟ᱾ ᱵᱟᱨᱭᱟ ᱯᱟᱹᱴᱤᱧ ᱧᱟᱢ ᱟᱠᱟᱫ ᱠᱤᱱᱟ, ᱟᱫᱚ ᱪᱮᱫ ᱞᱮᱠᱟ ᱩᱱᱠᱤᱱ ᱦᱚᱸ ᱦᱤᱡᱩᱜ ᱠᱤᱱ ᱥᱮ ᱵᱟᱹᱠᱤᱱ ᱦᱤᱡᱩᱜᱼᱟ᱾ ᱩᱱᱠᱤᱱ ᱠᱤᱱ ᱦᱤᱡᱩᱜ ᱠᱷᱟᱡ ᱫᱚᱞᱮ ᱫᱟᱞᱟ, ᱟᱨ ᱵᱟᱠᱷᱟᱡ ᱫᱚ ᱵᱟᱞᱮ ᱫᱟᱞᱟ, ᱛᱷᱚᱲᱟ ᱦᱚᱲ ᱞᱮ ᱵᱷᱤᱲ ᱫᱷᱟᱨᱟ ᱧᱚᱜ ᱠᱟᱱᱟ, ᱚᱱᱟ ᱤᱭᱟᱹᱛᱮ᱾ ᱱᱤᱛᱚᱜ ᱫᱚᱞᱤᱧ ᱫᱟᱞ ᱞᱟᱹᱜᱤᱫ ᱦᱩᱲᱩ ᱱᱚᱸᱰᱮ᱾ ᱵᱟᱨ ᱦᱚᱲ ᱜᱮᱭᱟᱞᱤᱧ, ᱟᱨ ᱢᱤᱫ ᱦᱚᱲ ᱜᱟᱱ ᱫᱚ ᱵᱟᱭ ᱦᱮᱡ ᱠᱟᱱ ᱛᱟᱞᱮᱭᱟ᱾ ᱛᱚ ᱴᱷᱤᱠ ᱜᱮᱭᱟ, ᱦᱩᱲᱩ ᱞᱮ ᱫᱟᱞ ᱠᱟᱜ ᱞᱮᱜᱮ᱾ ᱟᱨ ᱱᱚᱜᱼᱚᱭ ᱞᱮ ᱫᱟᱫᱟᱞ ᱠᱟᱱᱟ ᱱᱤᱛᱚᱜ, ᱛᱷᱚᱲᱟ ᱵᱚᱞᱮ ᱫᱟᱞ ᱪᱟᱵᱟᱣ ᱠᱟᱫᱟ ᱱᱟᱜ᱾ ᱱᱚᱜᱼᱚᱭ ᱱᱚᱣᱟ ᱱᱟᱠᱷᱟ ᱫᱚ ᱱᱚᱜᱼᱚᱭ ᱞᱮ ᱫᱟᱞ ᱤᱫᱤ ᱠᱟᱫᱟ᱾ ᱟᱨ ᱱᱚᱰᱮ ᱫᱟᱫᱟᱞ ᱠᱟᱱ ᱜᱮᱭᱟ ᱠᱤᱱ᱾ ᱵᱟᱨ ᱦᱚᱲ ᱢᱮᱱᱟᱜ ᱠᱤᱱ ᱛᱟᱞᱮᱭᱟ᱾ ᱟᱨ ᱱᱚᱜᱼᱚ ᱱᱚᱸᱰᱮ ᱱᱚᱜᱼᱚᱭ ᱞᱮ ᱥᱟᱯᱷᱟᱭᱮᱫᱟ, ᱱᱚᱜᱼᱚᱭ ᱥᱟᱯᱷᱟ ᱵᱟᱲᱟ ᱟᱠᱟᱫᱟᱞᱮ᱾ ᱟᱨ ᱫᱟᱜ ᱧᱩ ᱦᱚᱲ ᱫᱚ ᱡᱤᱨᱟᱹᱣ ᱟᱠᱟᱱ ᱛᱟᱞᱮᱭᱟ᱾ ᱛᱚ ᱴᱷᱤᱠ ᱜᱮᱭᱟ, ᱫᱟᱞ ᱵᱟᱲᱟ ᱠᱟᱜ ᱞᱮᱜᱮ ᱞᱮ, ᱛᱷᱚᱲᱟ ᱫᱚ ᱪᱟᱵᱟ ᱟᱠᱟᱱᱟ᱾ ᱜᱟᱛᱮ ᱠᱚ, ᱱᱚᱜᱼᱚᱭ ᱛᱷᱚᱲᱟ ᱵᱚᱞᱮ ᱫᱟᱞ ᱪᱟᱵᱟᱣ ᱠᱟᱫᱟ ᱢᱮᱱᱟᱜᱼᱟ᱾ ᱱᱤᱛᱚᱜ ᱫᱚ ᱵᱟᱨᱭᱟ ᱢᱮᱥᱤᱱ ᱞᱮ ᱞᱟᱜᱟᱣ ᱠᱟᱫᱟ, ᱮᱱᱟᱱ ᱫᱚ ᱢᱤᱫᱴᱮᱡ ᱜᱮ ᱛᱟᱦᱮᱸ ᱠᱟᱱᱟ᱾ ᱟᱨ ᱱᱚᱜᱼᱚᱭ ᱱᱚᱸᱰᱮ ᱞᱮ ᱥᱟᱯᱷᱟ ᱡᱟᱣᱨᱟᱭᱮᱫᱟ, ᱪᱟᱵᱟᱭᱟᱞᱮ, ᱟᱫᱚ ᱤᱧ ᱫᱚ ᱫᱟᱠᱟ ᱡᱚᱢ ᱞᱮ ᱵᱟᱜᱟᱜ ᱞᱟᱹᱜᱤᱫ᱾ ᱟᱨ ᱱᱩᱭ ᱜᱚᱜᱚ ᱱᱩᱭ ᱫᱚ ᱥᱟᱢᱴᱟᱣ ᱵᱟᱲᱟᱭᱮᱫ ᱛᱟᱞᱮᱭᱟ᱾ ᱱᱚᱜᱼᱚᱭ ᱵᱷᱟᱜᱟᱣ ᱵᱟᱲᱟᱭᱮᱱᱟᱞᱮ᱾ ᱟᱫᱚ ᱫᱟᱠᱟ ᱡᱚᱢ ᱱᱤᱛᱚᱜ ᱫᱚᱧ ᱪᱟᱞᱟᱜ ᱠᱟᱱᱟ, ᱟᱨ ᱩᱱᱠᱤᱱ ᱯᱟᱹᱴ ᱫᱚᱠᱤᱱ ᱥᱮᱱ ᱞᱟᱦᱟᱭᱮᱱᱟ ᱫᱟᱠᱟ ᱡᱚᱢ᱾ ᱤᱧ ᱫᱚᱧ ᱟᱹᱨᱩᱵ ᱥᱟᱯᱷᱟ ᱵᱟᱲᱟᱜ ᱠᱟᱱ ᱛᱟᱦᱮᱱᱟ, ᱚᱱᱟ ᱤᱭᱟᱹᱛᱮᱧ ᱛᱟᱭᱚᱢ ᱮᱱᱟ᱾ ᱟᱨ ᱜᱚᱜᱚ ᱟᱨ ᱵᱟᱵᱟ ᱛᱟᱠᱚ ᱫᱚ ᱦᱟᱸᱰᱮ ᱜᱮ ᱢᱮᱱᱟᱜ ᱠᱚᱣᱟ, ᱠᱷᱟᱹᱨᱟᱹᱭ ᱨᱤᱧ ᱵᱟᱹᱜᱤᱭᱟᱫ ᱠᱚᱣᱟ᱾ ᱩᱱᱠᱩ ᱫᱚ ᱛᱟᱭᱚᱢ ᱧᱚᱜ ᱠᱚ ᱥᱮᱱ ᱞᱮᱱᱟ, ᱚᱱᱟᱛᱮ ᱛᱟᱭᱚᱢ ᱜᱮ ᱯᱟᱥᱮᱡ ᱠᱚ ᱦᱤᱡᱩᱜᱼᱟ᱾ ᱟᱫᱚ ᱱᱚᱜᱼᱚᱭ ᱤᱧ ᱫᱚ ᱚᱲᱟᱜ ᱤᱧ ᱪᱟᱞᱟᱜ ᱠᱟᱱᱟ᱾ ᱟᱨ ᱱᱚᱜᱼᱚᱭ ᱫᱟᱞ ᱠᱚᱫᱚᱞᱮ ᱥᱟᱹᱛ ᱵᱟᱲᱟ ᱠᱮᱫᱟ, ᱟᱨ ᱱᱤᱛᱚᱜ ᱫᱚ ᱥᱟᱯᱷᱟᱭ ᱫᱟᱞᱮ ᱵᱚᱞᱮ, ᱟᱨ ᱤᱫᱤᱭᱟᱞᱮ ᱚᱲᱟᱜ᱾ ᱥᱟᱯᱷᱟ ᱵᱟᱲᱟ ᱠᱟᱛᱮ ᱞᱮ ᱤᱫᱤᱭᱟ ᱚᱲᱟᱜ᱾ ᱟᱨ ᱱᱚᱜᱼᱚᱭ ᱵᱷᱚᱨᱟᱣ ᱫᱚᱞᱮ ᱵᱷᱚᱨᱟᱣ ᱨᱮᱰᱤ ᱵᱟᱲᱟ ᱠᱮᱫᱟ, ᱟᱨ ᱱᱤᱛᱚᱜ ᱫᱚᱞᱮ ᱤᱫᱤ ᱞᱟᱹᱜᱤᱫ ᱚᱲᱟᱜ ᱛᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱵᱷᱚᱨᱟᱣ ᱠᱚᱞᱮ ᱵᱷᱚᱨᱟᱣ ᱨᱮᱰᱤ ᱠᱟᱫᱟ ᱱᱚᱣᱟ ᱱᱟᱠᱷᱟ ᱦᱚᱸ᱾ ᱟᱨ ᱵᱟᱵᱟ ᱫᱚ ᱦᱟᱹᱱᱤ ᱡᱚᱜ ᱥᱟᱢᱴᱟᱣ ᱵᱟᱲᱟᱭᱮᱫ ᱠᱟᱱ ᱛᱟᱞᱮᱭᱟ, ᱚᱱᱟ ᱫᱚ ᱚᱱᱮ ᱢᱩᱪᱟᱹᱫ ᱨᱮ ᱥᱟᱨᱮᱡ ᱠᱟᱱ ᱚᱱᱟ ᱠᱟᱱᱟ᱾ ᱛᱚ ᱴᱷᱤᱠ ᱜᱮᱭᱟ, ᱤᱫᱤ ᱠᱟᱜ ᱞᱮᱜᱮ ᱞᱮ ᱚᱲᱟᱜ ᱛᱮ᱾ ᱱᱤᱛᱚᱜ ᱫᱚ ᱵᱷᱚᱨᱟᱣ ᱠᱚ ᱢᱟᱞᱮ ᱨᱮᱰᱤ ᱠᱮᱫᱟ᱾ ᱟᱨ ᱚᱲᱟᱜ ᱞᱮ ᱟᱹᱜᱩ ᱦᱚᱴᱚ ᱠᱮᱫᱟ ᱱᱚᱜᱼᱚᱭ ᱢᱤᱫ ᱫᱚᱢ, ᱟᱨ ᱱᱤᱛᱚᱜ ᱫᱚᱞᱮ ᱨᱩᱣᱟᱹᱲ ᱪᱟᱞᱟᱜ ᱠᱟᱱᱟ ᱟᱨᱦᱚᱸ᱾ ᱟᱨᱦᱚᱸ ᱞᱮ ᱟᱹᱜᱩᱭᱟ, ᱢᱮᱱᱟᱜᱼᱟ ᱯᱩᱱ ᱫᱚᱢ ᱜᱟᱱ ᱯᱟᱥᱮᱡ ᱟᱹᱜᱩ ᱦᱩᱭᱩᱜ ᱛᱟᱞᱮᱭᱟ᱾ ᱢᱤᱫ ᱦᱚᱲ ᱫᱚ ᱞᱟᱦᱟ ᱟᱠᱟᱱ ᱛᱟᱞᱮᱭᱟ, ᱵᱟᱨ ᱫᱚᱢ ᱠᱤᱱ ᱛᱟᱭᱚᱢ ᱨᱮ᱾ ᱜᱟᱛᱮ ᱠᱚ, ᱟᱹᱜᱩ ᱨᱮᱰᱤ ᱠᱮᱫᱟᱞᱮ, ᱟᱨ ᱱᱚᱜᱼᱚᱭ ᱱᱚᱰᱮ ᱞᱮ ᱫᱚᱦᱚ ᱥᱟᱢᱟᱣ ᱠᱟᱫᱟ᱾ ᱚᱸᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱵᱚᱨᱟ ᱨᱮ᱾ ᱟᱨ ᱟᱹᱭᱩᱵ ᱦᱚᱸ ᱟᱹᱭᱩᱵ ᱮᱱᱟ᱾ ᱜᱟᱛᱮ ᱠᱚ, ᱢᱟ ᱛᱚᱵᱮ ᱛᱮᱦᱮᱧᱟᱜ ᱵᱞᱚᱜ ᱨᱮᱫᱚ ᱱᱤᱝᱠᱟ ᱜᱮᱵᱚᱱ ᱧᱟᱯᱟᱢᱚᱜ ᱠᱟᱱᱟ᱾ ᱟᱨᱦᱚᱸ ᱦᱤᱡᱩᱜ ᱠᱟᱱ ᱵᱞᱚᱜ ᱨᱮᱵᱚᱱ ᱧᱟᱯᱟᱢᱚᱜᱼᱟ᱾ ᱛᱚ ᱵᱷᱤᱰᱤᱭᱳ ᱠᱚ ᱠᱩᱥᱤᱭᱟᱜ ᱠᱷᱟᱡ ᱞᱟᱭᱤᱠ ᱦᱚᱸ ᱞᱟᱭᱤᱠ ᱯᱮ, ᱟᱨ ᱠᱚᱢᱮᱱᱴ ᱯᱮ, ᱟᱨ ᱥᱟᱵᱥᱠᱨᱟᱭᱤᱵ ᱦᱚᱸ ᱥᱟᱵᱥᱠᱨᱟᱭᱤᱵ ᱯᱮ᱾ ᱢᱟ ᱛᱚᱵᱮ ᱢᱩᱪᱟᱹᱫ ᱨᱮ ᱡᱚᱛᱚ ᱠᱚ ᱡᱚᱦᱟᱨ᱾